ᱱᱤᱛ ᱜᱮ ᱦᱮᱡ ᱥᱮᱴᱮᱨᱚᱜ ᱠᱟᱱᱟ ᱢᱤᱫᱴᱟᱝ ᱢᱟᱨᱟᱝ ᱠᱷᱚᱵᱚᱨ᱾ ᱡᱚᱢᱢᱩ ᱠᱟᱥᱢᱤᱨ ᱨᱮᱱᱟᱜ ᱥᱟᱢᱵᱟ ᱠᱷᱚᱱ 12 ᱠᱤᱞᱳᱢᱤᱴᱟᱨ ᱥᱟᱺᱜᱤᱧ ᱨᱮ ᱢᱤᱫᱴᱟᱝ ᱟᱹᱛᱩ ᱨᱮᱱᱟᱜ ᱠᱷᱮᱛ ᱨᱮ ᱵᱳᱢ ᱵᱞᱟᱥᱴ ᱦᱩᱭ ᱟᱠᱟᱱᱟ᱾ ᱵᱟᱲᱟᱭ ᱡᱚᱝ ᱠᱟᱛᱷᱟ ᱠᱟᱱᱟ, ᱯᱨᱚᱫᱷᱟᱱ ᱢᱚᱱᱛᱨᱤ ᱱᱚᱨᱮᱱᱫᱨᱚ ᱢᱳᱫᱤᱭᱟᱜ ᱛᱮᱦᱮᱧ ᱜᱮ ᱥᱟᱢᱵᱟ ᱨᱮ ᱢᱤᱫᱴᱟᱝ ᱨᱮᱞᱤ ᱨᱮ ᱢᱮᱱᱟᱜ ᱟᱠᱟᱫᱟ᱾ ᱛᱮᱦᱮᱧ ᱜᱮ ᱱᱚᱨᱮᱱᱫᱨᱚ ᱢᱳᱫᱤ ᱡᱚᱢᱢᱩ ᱠᱟᱥᱢᱤᱨ ᱛᱮ ᱪᱟᱞᱟᱜ ᱠᱟᱱᱟᱭ ᱟᱨ ᱚᱸᱰᱮ ᱥᱟᱢᱵᱟ ᱠᱷᱚᱱ ᱢᱤᱫᱴᱟᱝ ᱨᱮᱞᱤ ᱢᱮᱱᱟᱜ ᱛᱟᱭᱟ ᱟᱨ ᱚᱱᱟ ᱥᱟᱢᱵᱟ ᱠᱷᱚᱱ ᱜᱮ ᱴᱷᱤᱠ 12 ᱠᱤᱞᱳᱢᱤᱴᱟᱨ ᱥᱟᱺᱜᱤᱧ ᱨᱮ ᱢᱤᱫᱴᱟᱝ ᱵᱟᱹᱫᱽ ᱨᱮ ᱵᱳᱢ ᱵᱞᱟᱥᱴ ᱦᱩᱭ ᱟᱠᱟᱱᱟ᱾ ᱵᱟᱲᱟᱭ ᱡᱚᱝ ᱠᱟᱛᱷᱟ, ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱛᱮᱦᱮᱧ ᱡᱚᱢᱢᱩ ᱠᱟᱥᱢᱤᱨ ᱨᱮ ᱪᱟᱞᱟᱣ ᱨᱮᱱᱟᱜ ᱠᱟᱛᱷᱟ ᱢᱮᱱᱟᱜ ᱟᱠᱟᱫ ᱛᱟᱭᱟ ᱟᱨ ᱡᱚᱢᱢᱩ ᱠᱟᱥᱢᱤᱨ ᱨᱮ ᱛᱮᱦᱮᱧ ᱜᱮ ᱩᱱᱤ 20,000 ᱠᱳᱴᱤ ᱴᱟᱠᱟ ᱨᱮᱱᱟᱜ ᱯᱚᱨᱛᱚᱱ ᱦᱚᱸ ᱩᱰᱷᱟᱹᱣ ᱥᱟᱹᱜᱩᱱᱟᱭ᱾ ᱵᱟᱲᱟᱭ ᱡᱚᱝ ᱠᱟᱛᱷᱟ, ᱡᱚᱢᱢᱩ ᱮᱱᱰ ᱠᱟᱥᱢᱤᱨ ᱯᱩᱱᱚᱨᱜᱚᱴᱷᱚᱱ ᱛᱟᱭᱚᱢ ᱯᱩᱭᱞᱩ ᱫᱷᱟᱣ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱛᱮᱦᱮᱧ ᱡᱚᱢᱢᱩ ᱠᱟᱥᱢᱤᱨ ᱨᱮ ᱪᱟᱞᱟᱜ ᱠᱟᱱᱟ᱾ ᱛᱮᱦᱮᱧ ᱨᱟᱥᱴᱨᱤᱭᱚ ᱯᱚᱧᱪᱟᱭᱮᱛ ᱫᱤᱵᱚᱥ ᱠᱟᱱᱟ ᱟᱨ ᱚᱱᱟ ᱞᱟᱥᱟᱲᱦᱮᱫ ᱛᱮᱜᱮ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱫᱚ ᱡᱚᱢᱢᱩ ᱠᱟᱥᱢᱤᱨ ᱨᱮᱭ ᱪᱟᱞᱟᱜ ᱠᱟᱱᱟ᱾ ᱟᱨ ᱚᱱᱟ ᱠᱷᱟᱹᱛᱤᱨ ᱛᱮ ᱯᱩᱭᱞᱩ ᱠᱷᱚᱱ ᱜᱮ ᱡᱚᱢᱢᱩ ᱠᱟᱥᱢᱤᱨ ᱨᱮᱱᱟᱜ ᱡᱟᱦᱟᱸ ᱥᱤᱠᱤᱭᱩᱨᱤᱴᱤ ᱵᱮᱵᱚᱥᱛᱷᱟ ᱢᱮᱱᱟᱜ ᱟᱠᱟᱫᱟ, ᱰᱟᱦᱟᱨ ᱠᱚᱨᱮᱱᱟᱜ, ᱚᱱᱟ ᱠᱚᱰᱨᱟ ᱦᱩᱭ ᱞᱮᱱ ᱛᱟᱦᱮᱱᱟ᱾ ᱯᱷᱟᱹᱫ ᱠᱚᱦᱚᱸ ᱟᱹᱰᱤ ᱮᱠᱴᱤᱵᱷ ᱢᱳᱰ ᱨᱮᱠᱚ ᱠᱟᱹᱢᱤ ᱠᱟᱱ ᱛᱟᱦᱮᱱᱟ᱾ ᱩᱱᱠᱩ ᱜᱚᱴᱟ ᱯᱚᱱᱚᱛ ᱨᱮᱜᱮ ᱥᱟᱨᱪ ᱚᱯᱟᱨᱮᱥᱚᱱ ᱠᱚ ᱪᱟᱞᱟᱣ ᱮᱫᱟ, ᱢᱮᱱᱠᱷᱟᱱ ᱚᱱᱟ ᱢᱩᱫᱽ ᱨᱮᱜᱮ ᱢᱤᱫᱴᱟᱝ ᱛᱟᱭᱚᱢ ᱢᱤᱫᱴᱟᱝ ᱮᱱᱠᱟᱣᱩᱱᱴᱟᱨ ᱨᱮᱱᱟᱜ ᱜᱷᱚᱴᱚᱱ, ᱢᱤᱫᱴᱟᱝ ᱛᱟᱭᱚᱢ ᱢᱤᱫᱴᱟᱝ ᱴᱮᱨᱚᱨᱤᱥᱴ ᱠᱚᱣᱟᱜ ᱦᱟᱢᱞᱟ ᱨᱮᱱᱟᱜ ᱜᱷᱚᱴᱚᱱ, ᱟᱨ ᱛᱮᱦᱮᱧ ᱜᱮ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱥᱟᱢᱵᱟ ᱨᱮ ᱢᱤᱫᱴᱮᱱ ᱨᱮᱞᱤ ᱢᱮᱱᱟᱜ ᱛᱟᱭᱟ᱾ ᱟᱨ ᱱᱚᱣᱟ ᱥᱟᱢᱵᱟ ᱨᱮᱱᱟᱜ ᱴᱷᱤᱠ 12 ᱠᱤᱞᱳᱢᱤᱴᱟᱨ ᱥᱟᱺᱜᱤᱧ ᱨᱮ ᱱᱤᱛᱚᱜ ᱜᱮ ᱠᱤᱪᱷᱤ ᱜᱷᱟᱹᱲᱤᱡ ᱢᱟᱲᱟᱝ ᱢᱤᱫᱴᱟᱝ ᱵᱳᱢ ᱵᱞᱟᱥᱴ ᱨᱮᱱᱟᱜ ᱜᱷᱚᱴᱚᱱ ᱦᱩᱭ ᱟᱠᱟᱱᱟ, ᱡᱟᱦᱟᱸ ᱨᱮ ᱪᱤᱱᱛᱟᱹ ᱨᱮᱠᱚ ᱯᱟᱲᱟᱣ ᱟᱠᱟᱱᱟ ᱟᱹᱢᱟᱹᱞᱤᱭᱟᱹ ᱠᱚ᱾ ᱠᱷᱚᱵᱚᱨ ᱨᱮᱱᱟᱜ ᱟᱨᱦᱚᱸ ᱥᱟᱢᱮᱞᱟᱭ ᱵᱚᱱ ᱵᱟᱰᱟᱭᱟ, ᱵᱟᱹᱲᱛᱤ ᱥᱟᱺᱦᱤᱡ ᱵᱚᱱ ᱵᱟᱰᱟᱭᱟ, ᱟᱨ ᱚᱱᱟ ᱠᱷᱟᱹᱛᱤᱨ ᱤᱧ ᱥᱟᱞᱟᱜ ᱱᱤᱛᱚᱜ ᱯᱷᱳᱱ ᱠᱚᱞ ᱨᱮ ᱡᱚᱯᱲᱟᱣ ᱢᱮᱱᱟᱭᱟ ᱴᱨᱟᱭᱤᱵᱽ ᱴᱤᱵᱷᱤ ᱨᱮᱱ ᱥᱤᱱᱤᱭᱚᱨ ᱮᱰᱤᱴᱚᱨ ᱫᱚᱥᱢᱟᱛ ᱥᱚᱨᱮᱱ᱾ ᱜᱚᱢᱠᱮ, ᱪᱮᱫ ᱵᱟᱰᱟᱭᱚᱜ ᱠᱟᱱᱟ? ᱚᱠᱚᱭ ᱠᱚ ᱠᱚᱨᱟᱣ ᱟᱠᱟᱫᱟ ᱱᱚᱣᱟ ᱵᱞᱟᱥᱴ? ᱜᱚᱢᱠᱮ, ᱵᱟᱲᱟᱭᱚᱜ ᱠᱟᱱᱟ ᱱᱚᱣᱟ ᱵᱞᱟᱥᱴ ᱚᱠᱚᱭ ᱠᱚ ᱠᱚᱨᱟᱣ ᱟᱠᱟᱫᱟ? ᱚᱠᱚᱭ ᱡᱚᱯᱲᱟᱣ ᱢᱮᱱᱟᱜ ᱠᱚᱣᱟ ᱱᱚᱣᱟ ᱵᱞᱟᱥᱴ ᱜᱷᱚᱴᱚᱱ ᱥᱟᱶᱛᱮ? ᱱᱚᱣᱟ ᱡᱟᱦᱟᱸ ᱡᱟᱢᱢᱩ ᱮᱱᱰ ᱠᱟᱥᱢᱤᱨ ᱨᱮ ᱡᱟᱦᱟᱸ ᱵᱞᱟᱥᱴ ᱦᱩᱭ ᱟᱠᱟᱱᱟ, ᱱᱚᱣᱟ ᱫᱚ ᱢᱮᱱ ᱜᱟᱱᱚᱜᱼᱟ ᱛᱮᱦᱮᱧ ᱡᱟᱦᱟᱸ ᱡᱮ ᱯᱤᱮᱢ ᱱᱚᱨᱮᱱᱫᱨᱚ ᱢᱳᱫᱤᱭᱟᱜ ᱫᱟᱣᱨᱟ ᱢᱮᱱᱟᱜᱼᱟ ᱡᱟᱢᱢᱩ ᱮᱱᱰ ᱠᱟᱥᱢᱤᱨ, ᱢᱟᱱᱮ ᱚᱱᱟ ᱧᱮᱞ ᱠᱟᱛᱮ ᱜᱮ ᱱᱚᱣᱟ ᱫᱚ ᱵᱞᱟᱥᱴ ᱦᱩᱭ ᱟᱠᱟᱱᱟ᱾ ᱢᱮᱱᱠᱷᱟᱱ ᱡᱟᱦᱟᱸ ᱨᱮ ᱚᱱᱮ ᱡᱮ ᱟᱡᱟᱜ ᱨᱮᱞᱤ ᱢᱮᱱᱟᱜᱼᱟ ᱥᱟᱢᱵᱟ ᱨᱮ, ᱚᱸᱰᱮ ᱠᱷᱚᱱ 12 ᱠᱤᱞᱳᱢᱤᱴᱟᱨ ᱡᱷᱟᱹᱞ ᱨᱮ ᱢᱟᱱᱮ ᱢᱟᱨᱟᱝ ᱵᱚᱢ ᱵᱞᱟᱥᱴ ᱦᱩᱭ ᱟᱠᱟᱱᱟ᱾ ᱟᱫᱚ ᱚᱱᱟ ᱤᱫᱤ ᱠᱟᱛᱮ ᱢᱮᱱ ᱜᱟᱱᱚᱜᱼᱟ, ᱱᱤᱛᱚᱜ ᱡᱟᱦᱟᱸ ᱞᱮᱠᱟ ᱡᱮ ᱢᱟᱱᱮ ᱦᱟᱞᱪᱟᱞ ᱛᱮᱭᱟᱨ ᱟᱠᱟᱱᱟ, ᱢᱟᱱᱮ ᱟᱹᱰᱤ ᱢᱮᱱ ᱜᱟᱱᱚᱜᱼᱟ ᱵᱚᱛᱚᱨᱟᱱᱟᱜ ᱞᱮᱠᱟᱱ ᱪᱤᱛᱟᱹᱨ ᱛᱮᱭᱟᱨ ᱟᱠᱟᱱᱟ᱾ ᱪᱮᱫ ᱞᱮᱠᱟᱨᱮ ᱛᱮᱦᱮᱧ ᱩᱱᱟᱹᱜ ᱢᱟᱱᱮ ᱫᱤᱥᱚᱢ ᱨᱤᱱᱤᱡ ᱡᱟᱦᱟᱸᱭ ᱡᱮ ᱯᱤᱮᱢ ᱠᱟᱱᱟ, ᱩᱱᱤ ᱥᱮᱴᱮᱨᱚᱜ ᱠᱟᱱᱟᱭ, ᱚᱸᱰᱮ ᱟᱹᱰᱤ ᱰᱷᱮᱨ ᱯᱚᱨᱛᱚᱱ ᱠᱚ ᱩᱰᱷᱟᱹᱣ ᱨᱮᱱᱟᱜ ᱢᱮᱱᱟᱜᱼᱟ᱾ ᱟᱨ ᱚᱱᱟ ᱠᱟᱨᱭᱚᱠᱨᱚᱢ ᱨᱮ ᱢᱟᱱᱮ ᱪᱮᱫ ᱚᱱᱟ ᱴᱚᱴᱷᱟ ᱨᱮᱱ ᱟᱹᱰᱤ ᱜᱟᱱ ᱦᱚᱲ ᱠᱚ ᱡᱟᱣᱨᱟᱜ ᱠᱟᱱᱟ᱾ ᱟᱨ ᱚᱱᱠᱟᱱ ᱚᱠᱛᱚ ᱨᱮ ᱱᱚᱜᱼᱚ ᱱᱚᱝᱠᱟᱱᱟᱜ ᱵᱚᱢ ᱵᱞᱟᱥᱴ ᱦᱩᱭᱩᱜ ᱢᱟᱱᱮ ᱟᱹᱰᱤ ᱢᱟᱨᱟᱝ ᱦᱟᱹᱱ ᱦᱚᱸ ᱦᱩᱭ ᱫᱟᱲᱮᱭᱟᱜᱼᱟ᱾ ᱚᱱᱟ ᱤᱫᱤ ᱠᱟᱛᱮ ᱱᱤᱛᱚᱜ ᱢᱟᱱᱮ ᱪᱮᱫ ᱚᱸᱰᱮ ᱨᱮᱱ ᱡᱟᱦᱟᱸ ᱜᱮ ᱟᱹᱢᱟᱹᱞᱤᱭᱟᱹ ᱠᱚ ᱢᱮᱱᱟᱜ ᱠᱚᱣᱟ ᱟᱨ ᱚᱱᱟ ᱥᱟᱶ ᱥᱟᱶᱛᱮ ᱯᱷᱟᱹᱫ ᱠᱚ ᱡᱟᱦᱟᱸ ᱢᱮᱱᱟᱜ ᱠᱚᱣᱟ, ᱩᱱᱠᱩᱣᱟᱜ ᱮᱠᱴᱤᱵᱷᱤᱴᱤ ᱱᱤᱛᱚᱜ ᱟᱹᱰᱤ ᱡᱟᱹᱥᱛᱤ ᱵᱟᱹᱲᱛᱤ ᱟᱠᱟᱱᱟ᱾ ᱟᱨ ᱱᱤᱛᱚᱜ ᱢᱟᱱᱮ ᱪᱮᱫ ᱟᱹᱰᱤ ᱦᱚᱲ ᱫᱚ ᱢᱟᱱᱮ ᱪᱮᱫ ᱚᱱᱟ ᱠᱟᱨᱭᱚᱠᱨᱚᱢ ᱨᱮ ᱥᱮᱱᱚᱜ ᱟᱞᱮ ᱵᱟᱝ ᱥᱮᱱᱚᱜ ᱟᱞᱮ, ᱢᱟᱱᱮ ᱚᱱᱠᱟᱱᱟᱜ ᱥᱛᱷᱤᱛᱤ ᱛᱮᱭᱟᱨ ᱟᱠᱟᱱᱟ᱾ ᱢᱮᱱᱠᱷᱟᱱ ᱱᱤᱛᱚᱜ ᱫᱷᱟᱹᱨᱤᱡ ᱟᱡᱟᱜ ᱠᱟᱨᱭᱚᱠᱨᱚᱢ ᱠᱮᱱᱥᱮᱞᱚᱜᱼᱟ, ᱡᱮ ᱚᱸᱰᱮ ᱵᱟᱭ ᱦᱩᱭᱩᱜᱼᱟ, ᱚᱱᱠᱟᱱᱟᱜ ᱡᱟᱦᱟᱸ ᱟᱫᱷᱤᱠᱟᱨᱤᱠ ᱵᱚᱭᱟᱱ ᱠᱚᱫᱚ ᱵᱟᱝ ᱦᱮᱡ ᱟᱠᱟᱱᱟ᱾ ᱟᱨ ᱢᱟᱱᱮ ᱠᱮᱱᱫᱨᱚ ᱥᱚᱨᱠᱟᱨ ᱯᱟᱦᱴᱟ ᱠᱷᱚᱱ ᱚᱱᱟ ᱫᱚ ᱛᱟᱭ ᱡᱩᱛ ᱜᱮᱭᱟ ᱡᱮ ᱢᱟᱱᱮ ᱟᱛᱟᱝᱠᱵᱟᱫ ᱚᱸᱰᱮ ᱪᱮᱫ ᱞᱮᱠᱟᱨᱮ ᱠᱷᱟᱛᱢᱟᱜᱼᱟ ᱟᱨ ᱟᱛᱟᱝᱠᱵᱟᱫᱟᱜ ᱱᱚᱜᱼᱚ ᱱᱚᱝᱠᱟᱱᱟᱜ ᱡᱟᱦᱟᱸ ᱡᱮ ᱚᱱᱟ ᱠᱟᱨᱭᱚᱠᱨᱚᱢ ᱠᱚ ᱢᱟᱱᱮ ᱥᱛᱷᱚᱜᱤᱛ ᱨᱮᱱᱟᱜ ᱡᱟᱦᱟᱸ ᱡᱮ ᱟᱠᱚ ᱡᱟᱦᱟᱸ ᱞᱮᱠᱟᱱᱟᱜ ᱩᱯᱟᱭ ᱠᱚ ᱚᱰᱚᱠ ᱟᱠᱟᱫᱼᱟ, ᱢᱟᱱᱮ ᱱᱚᱣᱟ ᱫᱚ ᱛᱤᱥ ᱦᱚᱸ ᱵᱟᱝ ᱥᱚᱯᱷᱚᱞ ᱦᱚᱪᱚᱣᱟᱜᱼᱟ, ᱢᱟᱱᱮ ᱚᱱᱠᱟᱱᱟᱜ ᱢᱟᱱᱮ ᱥᱴᱮᱯ ᱠᱚ ᱦᱟᱛᱟᱣ ᱟᱠᱟᱫᱼᱟ ᱠᱮᱱᱫᱨᱚ ᱥᱚᱨᱠᱟᱨ ᱯᱟᱦᱴᱟ ᱠᱷᱚᱱ᱾ ᱟᱭᱢᱟ ᱥᱟᱨᱦᱟᱣ ᱜᱚᱢᱠᱮ᱾ ᱟᱵᱚ ᱧᱮᱞ ᱠᱮᱜᱼᱟ ᱵᱚᱱ ᱛᱮᱦᱮᱧ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤᱭᱟᱜ ᱡᱚᱢᱢᱩ ᱠᱟᱥᱢᱤᱨ ᱨᱮᱱᱟᱜ ᱥᱟᱢᱵᱟ ᱡᱤᱞᱟ ᱨᱮ ᱪᱟᱞᱟᱣ ᱨᱮᱱᱟᱜ ᱠᱟᱛᱷᱟ ᱢᱮᱱᱟᱜ ᱟᱠᱟᱫ ᱛᱟᱭᱟ ᱟᱨ ᱚᱸᱰᱮ ᱪᱟᱞᱟᱣ ᱠᱟᱛᱮ ᱢᱤᱫᱴᱮᱱ ᱨᱟᱞᱤ ᱦᱚᱸ ᱢᱮᱱᱟᱜ ᱟᱠᱟᱫᱟ᱾ ᱛᱮᱦᱮᱧ 20,000 ᱠᱳᱴᱤ ᱴᱟᱠᱟ ᱨᱮᱱᱟᱜ ᱯᱚᱨᱛᱚᱱ ᱦᱚᱸᱭ ᱩᱰᱷᱟᱹᱣ ᱥᱟᱹᱜᱩᱱᱟ ᱚᱸᱰᱮ᱾ ᱢᱮᱱᱠᱷᱟᱱ ᱚᱱᱟ ᱢᱟᱲᱟᱝ ᱨᱮᱜᱮ ᱛᱮᱦᱮᱧ ᱥᱟᱢᱵᱟ ᱡᱤᱞᱟ ᱨᱮ ᱢᱤᱫᱴᱟᱝ ᱡᱟᱦᱟᱸ ᱨᱮ ᱱᱚᱨᱮᱱᱫᱨᱚ ᱢᱳᱫᱤᱭᱟᱜ ᱨᱟᱞᱤ ᱢᱮᱱᱟᱜ ᱟᱠᱟᱫᱟ, ᱚᱱᱟ ᱴᱚᱴᱷᱟ ᱠᱷᱚᱱ ᱴᱷᱤᱠ 12 ᱠᱤᱞᱳᱢᱤᱴᱟᱨ ᱥᱟᱺᱜᱤᱧ ᱨᱮ ᱢᱤᱫᱴᱟᱝ ᱠᱷᱮᱛ ᱨᱮ ᱵᱚᱢ ᱵᱞᱟᱥᱴ ᱦᱩᱭ ᱟᱠᱟᱱᱟ᱾ ᱛᱮᱦᱮᱧ ᱠᱟᱱᱟ ᱯᱚᱧᱪᱟᱭᱮᱛ ᱫᱤᱵᱚᱥ ᱟᱨ ᱱᱚᱣᱟ ᱞᱟᱥᱟᱲᱦᱮᱫ ᱛᱮᱜᱮ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤᱭᱟᱜ ᱡᱚᱢᱢᱩ ᱠᱟᱥᱢᱤᱨ ᱪᱟᱞᱟᱜ ᱨᱮᱱᱟᱜ ᱠᱟᱛᱷᱟ ᱢᱮᱱᱟᱜ ᱛᱟᱭᱟ᱾ ᱢᱮᱱᱠᱷᱟᱱ ᱱᱚᱣᱟ ᱠᱷᱚᱵᱚᱨ ᱛᱟᱭᱚᱢ ᱢᱤᱫᱴᱟᱝ ᱠᱩᱠᱞᱤ ᱨᱟᱠᱟᱵ ᱠᱟᱱᱟ, ᱱᱤᱛᱚᱜ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤᱭᱟᱜ ᱱᱚᱣᱟ ᱡᱟᱦᱟᱸ ᱠᱟᱨᱭᱚᱠᱨᱚᱢ ᱢᱮᱱᱟᱜ ᱛᱟᱭᱟ ᱛᱮᱦᱮᱧᱟᱜ ᱡᱟᱦᱟᱸ, ᱱᱚᱣᱟ ᱠᱮᱱᱥᱮᱞ ᱟᱠᱟᱱᱟ ᱥᱮ ᱵᱟᱝᱟ, ᱱᱚᱣᱟ ᱫᱚ ᱱᱤᱛ ᱫᱷᱟᱹᱵᱤᱡ ᱛᱮ ᱟᱹᱣᱨᱤ ᱵᱟᱰᱟᱭᱚᱜᱼᱟ᱾